ᱛᱚ ᱦᱚᱞᱟ ᱱᱟᱦᱟᱜ ᱜᱚᱴ ᱠᱚ ᱵᱚᱸᱜᱟ ᱦᱩᱭᱮᱱᱟ ᱟᱨ ᱛᱮᱦᱮᱧ ᱫᱚ ᱱᱟᱦᱟᱜ ᱫᱚᱥᱟᱨ ᱢᱟᱦᱟ᱾ ᱢᱟᱹᱡᱷᱤ ᱚᱲᱟᱜ ᱨᱮ ᱟᱲᱟᱜ ᱠᱚ ᱧᱩᱛᱩᱢ ᱛᱮᱵᱚᱱ ᱵᱚᱸᱜᱟᱭᱟ᱾ ᱟᱨ ᱱᱤᱛᱚᱝ ᱱᱟᱦᱟᱜ ᱪᱚᱸᱫᱟ ᱟᱠᱟᱱᱟ ᱥᱚᱲᱮ᱾ ᱦᱚᱨ ᱮᱥᱮᱫ ᱠᱚᱜ ᱠᱷᱟᱱ ᱫᱚ ᱚᱱᱠᱟ ᱜᱮ ᱦᱚᱞᱚᱝ ᱛᱮ ᱱᱟᱦᱟᱜ ᱠᱚ ᱥᱤᱸᱫᱩᱨ ᱵᱟᱦᱟᱭᱟ᱾ ᱛᱚ ᱦᱚᱞᱟ ᱱᱟᱦᱟᱜ ᱜᱚᱴ ᱠᱚ ᱵᱚᱸᱜᱟ ᱦᱩᱭᱮᱱᱟ ᱟᱨ ᱛᱮᱦᱮᱧ ᱫᱚ ᱱᱟᱦᱟᱜ ᱫᱚᱥᱟᱨ ᱢᱟᱦᱟ᱾ ᱥᱟᱹᱜᱩᱱ ᱥᱩᱯᱟᱹᱲᱤ ᱠᱚ ᱮᱱᱟᱝ ᱥᱮᱛᱟᱜ ᱧᱮᱞ ᱵᱟᱲᱟ ᱦᱩᱭ ᱠᱟᱛᱮ ᱱᱟᱦᱟᱜ, ᱟᱨ ᱥᱮᱛᱟᱜ ᱫᱷᱟᱹᱨᱤᱡ ᱜᱟᱹᱭ ᱱᱟᱦᱟᱜ ᱞᱮ ᱫᱟᱬᱟ ᱟᱠᱚ ᱠᱟᱱ ᱛᱟᱦᱮᱸᱫ᱾ ᱟᱨ ᱱᱤᱛᱚᱝ ᱫᱚ ᱱᱟᱦᱟᱜ ᱚᱠᱛᱚ ᱦᱩᱭ ᱟᱠᱟᱱᱟ ᱢᱟᱹᱡᱷᱤ ᱚᱲᱟᱜ ᱨᱮ ᱦᱟᱺᱰᱤ ᱵᱚᱸᱜᱟ ᱨᱮᱱᱟᱜ ᱚᱠᱛᱚ᱾ ᱟᱨ ᱱᱤᱛᱚᱝ ᱫᱚ ᱱᱟᱦᱟᱜ ᱚᱸᱰᱮ ᱜᱮ ᱥᱮᱱᱚᱜ ᱦᱩᱭᱩᱜ ᱠᱟᱱᱟ᱾ ᱚᱸᱰᱮ ᱱᱟᱦᱟᱜ ᱢᱟᱹᱡᱷᱤ ᱚᱲᱟᱜ ᱨᱮ ᱵᱚᱸᱜᱟ ᱵᱟᱲᱟ ᱦᱩᱭ ᱠᱟᱛᱮ ᱫᱷᱤᱱᱟᱹᱝ ᱛᱟᱨᱟᱥᱤᱧ ᱫᱚ ᱱᱟᱦᱟᱜ ᱚᱞ ᱵᱟᱦᱟ ᱦᱩᱭᱩᱜᱼᱟ᱾ ᱛᱮᱦᱮᱧ ᱜᱮ ᱱᱟᱦᱟᱜ ᱟᱲᱟᱜ ᱠᱚ, ᱫᱟᱠᱟ ᱠᱚ ᱦᱩᱭᱩᱜᱼᱟ ᱢᱮᱱᱛᱮ ᱱᱟᱦᱟᱜ ᱢᱟᱹᱡᱷᱤ ᱵᱟᱵᱟ ᱛᱟᱠᱚ ᱠᱚ ᱱᱟᱦᱟᱜ ᱠᱚ ᱞᱟᱹᱭ ᱦᱚᱪᱚ ᱟᱠᱟᱫᱼᱟ᱾ ᱛᱚ ᱚᱱᱟ ᱦᱤᱥᱟᱹᱵ ᱛᱮᱜᱮ ᱱᱟᱦᱟᱜ ᱛᱮᱦᱮᱧ ᱫᱚ ᱱᱟᱦᱟᱜ ᱢᱟᱹᱡᱷᱤ ᱯᱟᱨᱟᱱᱤᱠ ᱱᱟᱦᱟᱜ ᱡᱚᱛᱚ ᱠᱷᱚᱱ ᱢᱟᱲᱟᱝ ᱨᱮ ᱱᱟᱦᱟᱜ ᱠᱤᱱ ᱚᱞ ᱵᱟᱦᱟᱭᱟ ᱟᱨ ᱤᱱᱟᱹ ᱯᱚᱨᱮ ᱟᱵᱚ ᱯᱚᱨᱡᱟ ᱠᱚ ᱱᱟᱦᱟᱜ ᱵᱚ ᱚᱞ ᱵᱟᱦᱟᱭᱟ᱾ ᱟᱨ ᱱᱚᱛᱮ ᱨᱮ ᱱᱟᱦᱟᱜ ᱠᱟᱲᱟ ᱫᱟᱫᱟ ᱛᱤᱠᱤᱱ ᱢᱮᱱᱟᱜ ᱠᱤᱱᱟ᱾ ᱱᱩᱭ ᱱᱟᱦᱟᱜ ᱠᱟᱲᱟ ᱱᱟᱱᱟ, ᱟᱨ ᱱᱩᱭ ᱵᱚ ᱠᱩᱞᱤᱭᱮᱭᱟ ᱪᱮᱫ ᱞᱮᱠᱟ ᱯᱟᱨᱟᱵᱽ ᱫᱚ ᱦᱩᱭᱩᱜ ᱠᱟᱱᱟ ᱢᱮᱱᱛᱮ, ᱩᱱᱤ ᱟᱡ ᱱᱟᱦᱟᱜ ᱮ ᱞᱟᱹᱭᱟ᱾ ᱢᱟᱥᱮ ᱠᱟᱲᱟ ᱱᱟᱱᱟ, ᱞᱟᱹᱭ ᱧᱚᱜ ᱢᱮ᱾ ᱦᱚᱞᱟ ᱜᱚᱴ ᱨᱮᱵᱚᱱ ᱠᱟᱛᱷᱟᱭᱮᱱᱟ ᱡᱮ ᱵᱟᱝᱟ, ᱟᱵᱚ ᱫᱚ ᱢᱤᱫ ᱫᱤᱱ ᱨᱮᱜᱮ ᱡᱚᱛᱚᱣᱟᱜ ᱵᱚᱱ ᱪᱷᱤᱸᱰᱟᱹᱣᱟ᱾ ᱟᱲᱟᱜ ᱠᱚ, ᱫᱟᱠᱟ ᱠᱚ᱾ ᱟᱲᱟᱜ ᱠᱚ, ᱫᱟᱠᱟ ᱠᱚ ᱢᱤᱫ ᱫᱤᱱ ᱨᱮᱜᱮ ᱵᱚᱱ ᱪᱷᱤᱸᱰᱟᱹᱣᱟ᱾ ᱛᱮᱦᱮᱧ ᱫᱚ ᱢᱟᱹᱡᱷᱤ ᱚᱲᱟᱜ ᱨᱮ ᱮᱱᱟᱝ ᱥᱟᱹᱜᱩᱱ ᱥᱩᱯᱟᱹᱲᱤ ᱵᱚᱱ ᱧᱮᱞ ᱵᱟᱲᱟ ᱠᱮᱜᱼᱟ᱾ ᱦᱳᱭ᱾ ᱚᱱᱟ ᱧᱮᱞ ᱵᱟᱲᱟ ᱠᱟᱛᱮᱱ ᱧᱩ ᱵᱟᱲᱟ ᱠᱮᱜᱼᱟ ᱵᱚᱱ, ᱧᱩ ᱵᱟᱲᱟ ᱠᱟᱛᱮᱱ ᱟᱫᱚ ᱱᱤᱛᱚᱜ ᱫᱚᱵᱚ ᱪᱟᱞᱟᱜᱼᱟ ᱢᱟᱹᱡᱷᱤ ᱚᱲᱟᱜ ᱨᱮ ᱢᱤᱫ ᱞᱚᱴᱟ ᱦᱟᱺᱰᱤ ᱤᱫᱤ ᱠᱟᱛᱮᱱ, ᱢᱤᱢᱤᱫ ᱞᱚᱴᱟ ᱦᱟᱺᱰᱤ ᱤᱫᱤ ᱠᱟᱛᱮᱱ ᱵᱚᱱ ᱪᱟᱞᱟᱜᱼᱟ ᱢᱟᱹᱡᱷᱤ ᱚᱲᱟᱜ ᱨᱮ ᱟᱲᱟᱜ ᱠᱚ ᱧᱩᱛᱩᱢ ᱛᱮᱵᱚᱱ ᱵᱚᱸᱜᱟᱭᱟ᱾ ᱟᱨ ᱜᱟᱯᱟ ᱫᱚᱵᱚᱱ ᱡᱟᱡᱽᱞᱮᱭᱟ᱾ ᱟᱨ ᱜᱟᱯᱟ ᱢᱟ ᱱᱟᱦᱟᱜ ᱵᱚ ᱛᱷᱩᱠᱟᱹᱢ ᱦᱟᱛᱟᱲᱮᱫ ᱪᱮ, ᱜᱟᱯᱟ ᱢᱟ ᱱᱟᱦᱟᱜ ᱜᱩᱨᱩᱵᱟᱨ ᱠᱟᱱ, ᱥᱩᱠᱩᱞᱵᱟᱨ ᱩᱛᱟᱹᱨ ᱱᱟᱦᱟᱜ ᱵᱚ ᱡᱟᱡᱽᱞᱮᱭᱟ ᱪᱮ᱾ ᱟᱫᱚ ᱦᱩᱱᱟᱹᱝ ᱛᱮᱦᱮᱧ ᱨᱮ ᱢᱤᱫ ᱫᱤᱱ ᱨᱮᱵᱚ ᱪᱟᱵᱟᱭᱮᱫ ᱠᱷᱟᱱ ᱫᱚ ᱜᱟᱯᱟ ᱜᱮ ᱦᱩᱱᱟᱹᱝ ᱛᱟᱵᱚᱱ ᱱᱤᱛᱤ ᱫᱚ ᱡᱟᱡᱽᱞᱮ ᱨᱮᱭᱟᱜ ᱫᱚ᱾ ᱦᱳᱭ, ᱜᱟᱯᱟ ᱜᱮ ᱦᱩᱱᱟᱹᱝ᱾ ᱦᱳᱭ᱾ ᱟᱫᱚ ᱜᱟᱯᱟ ᱜᱩᱨᱩᱵᱟᱨ ᱫᱤᱱ ᱯᱟᱲᱟᱜ ᱠᱟᱱ ᱛᱮ᱾ ᱯᱟᱲᱟᱣ ᱟᱠᱟᱱᱟ, ᱮᱱᱠᱷᱟᱱ ᱫᱚ ᱚᱠᱚᱭ ᱠᱚ ᱮᱢᱚᱜ ᱟᱠᱚ ᱵᱟᱠᱚ ᱮᱢᱚᱜᱼᱟ, ᱚᱱᱟ ᱤᱫᱤ ᱠᱟᱛᱮᱱ ᱵᱚᱱ ᱜᱟᱯᱟ ᱥᱩᱠᱩᱞᱵᱟᱨ ᱟᱠᱟᱜᱼᱟ᱾ ᱦᱳᱭ, ᱥᱩᱠᱩᱞᱵᱟᱨ ᱟᱠᱟᱜᱼᱟ᱾ ᱦᱳᱭ, ᱛᱚᱵᱮ ᱟᱹᱰᱤ ᱱᱟᱯᱟᱭ ᱠᱟᱛᱷᱟᱢ ᱞᱟᱹᱭ ᱠᱮᱜᱼᱟ ᱟᱨ ᱟᱹᱰᱤ ᱟᱹᱰᱤ ᱫᱷᱚᱱᱭᱚᱵᱟᱫ᱾ ᱟᱨ ᱫᱮᱞᱟ ᱵᱚ ᱱᱤᱛᱚᱝ ᱫᱚ ᱢᱟᱹᱡᱷᱤ ᱚᱲᱟᱜ ᱥᱮᱫ ᱜᱮ ᱱᱟᱦᱟᱜ, ᱚᱱᱛᱮ ᱨᱮ ᱟᱨ ᱱᱤᱛᱚᱝ ᱫᱚ ᱱᱟᱦᱟᱜ ᱦᱟᱺᱰᱤ ᱵᱚᱸᱜᱟ ᱦᱩᱭᱩᱜᱼᱟ᱾ ᱛᱚ ᱱᱤᱛᱚᱝ ᱱᱟᱦᱟᱜ ᱢᱟᱹᱡᱷᱤ ᱚᱲᱟᱜ ᱨᱮ ᱦᱮᱡ ᱵᱟᱲᱟ ᱠᱟᱛᱮ ᱱᱚᱰᱮ ᱡᱟᱣᱨᱟ ᱦᱩᱭ ᱟᱠᱟᱱᱟ ᱱᱟᱦᱟᱜ᱾ ᱦᱚᱞᱟᱱᱟᱜ ᱜᱟᱹᱭ ᱫᱟᱬᱟ ᱥᱚᱲᱮ ᱠᱚ ᱱᱟᱦᱟᱜ ᱵᱮᱱᱟᱣ ᱦᱩᱭᱩᱜ ᱞᱟᱹᱜᱤᱫ, ᱚᱱᱟ ᱵᱟᱠᱷᱨᱟ ᱱᱚᱜᱼᱚᱭ ᱯᱚᱨᱤᱵᱟᱨ ᱠᱚ ᱱᱟᱦᱟᱜ ᱜᱮᱫᱚᱜ ᱠᱟᱱᱟ᱾ ᱟᱨ ᱦᱟᱱᱮ ᱦᱟᱱᱛᱮ ᱨᱮ ᱜᱩᱨᱤᱡ ᱦᱚᱸ ᱱᱟᱦᱟᱜ ᱦᱩᱭ ᱟᱠᱟᱱᱟ᱾ ᱟᱨ ᱦᱟᱹᱱᱤ ᱱᱟᱭᱠᱮ ᱟᱨ ᱵᱟᱝᱢᱟ ᱠᱩᱰᱟᱹᱢ ᱱᱟᱭᱠᱮ ᱱᱟᱦᱟᱜ ᱛᱟᱵᱚᱱ ᱯᱷᱩᱲᱩᱜ ᱠᱚᱭ ᱯᱟᱹᱴᱤᱜᱼᱟ, ᱚᱸᱰᱮ ᱱᱟᱦᱟᱜ ᱱᱤᱛᱚᱝ ᱦᱟᱺᱰᱤ ᱵᱚᱸᱜᱟᱜᱼᱟ᱾ ᱟᱨ ᱢᱚᱬᱮ ᱦᱚᱲ ᱠᱚ ᱱᱟᱦᱟᱜ ᱟᱨ ᱠᱤᱪᱷᱩ ᱟᱹᱣᱨᱤ ᱠᱚ ᱦᱤᱡᱩᱜᱼᱟ, ᱩᱱᱠᱩ ᱱᱟᱦᱟᱜ ᱦᱮᱡ ᱵᱟᱲᱟ ᱠᱟᱛᱮ ᱦᱟᱺᱰᱤ ᱱᱟᱦᱟᱜ ᱵᱚᱸᱜᱟ ᱦᱩᱭᱩᱜᱼᱟ᱾ ᱛᱚ ᱦᱟᱺᱰᱤ ᱵᱚᱸᱜᱟ ᱱᱟᱦᱟᱜ ᱮᱦᱚᱵ ᱮᱱᱟ᱾ ᱱᱚᱜᱼᱚᱭ ᱱᱚᱝᱠᱟ ᱟᱲᱟᱜ ᱠᱚ ᱫᱟᱠᱟ ᱠᱚ ᱞᱟᱹᱜᱤᱫ ᱛᱮᱦᱮᱧ ᱨᱮᱜᱮ ᱱᱟᱦᱟᱜ ᱪᱟᱵᱟᱜ ᱠᱟᱱᱟ᱾ ᱟᱨ ᱜᱟᱯᱟ ᱪᱷᱟᱹᱲᱤ ᱜᱮ ᱢᱮᱭᱟᱝ ᱱᱟᱦᱟᱜ ᱡᱟᱡᱽᱞᱮ ᱦᱩᱭᱩᱜᱼᱟ᱾ ᱵᱚᱸᱜᱟ ᱛᱚᱯᱟᱜ ᱮᱱᱟ ᱱᱟᱦᱟᱜ ᱱᱤᱛᱚᱝ ᱫᱚ᱾ ᱦᱟᱺᱰᱤ ᱠᱚ ᱪᱟᱞ ᱵᱟᱲᱟ ᱟᱠᱚ ᱠᱟᱱᱟ᱾ ᱛᱚ ᱢᱟᱹᱡᱷᱤ ᱵᱟᱥᱟ ᱨᱮ ᱦᱟᱺᱰᱤ ᱵᱚᱸᱜᱟᱭᱮᱱ ᱛᱟᱭᱚᱢ ᱱᱤᱛᱚᱝ ᱫᱚ ᱱᱟᱦᱟᱜ ᱚᱲᱟᱜ ᱨᱮ ᱦᱟᱺᱰᱤ ᱵᱚᱸᱜᱟ ᱦᱩᱭᱩᱜ ᱞᱟᱹᱜᱤᱫ ᱡᱚᱛᱚᱣᱟᱜ ᱨᱮᱰᱤᱢᱮᱰᱤ ᱟᱨ ᱦᱩᱭ ᱟᱠᱟᱱᱟ ᱱᱟᱦᱟᱜ᱾ ᱵᱟᱹᱦᱩ ᱟᱨ ᱤᱧ ᱱᱟᱦᱟᱜ ᱱᱤᱛᱚᱝ ᱫᱚ ᱦᱟᱺᱰᱤ ᱵᱚᱸᱜᱟ ᱞᱤᱧ ᱵᱚᱞᱚᱱ ᱞᱟᱹᱜᱤᱫ᱾ ᱤᱱᱟᱹ ᱯᱚᱨᱮ ᱱᱟᱦᱟᱜ ᱛᱮᱦᱮᱧᱟᱜ ᱠᱟᱹᱢᱤ ᱦᱚᱨᱟ ᱞᱮᱠᱟᱛᱮ ᱫᱚ ᱱᱟᱦᱟᱜ ᱟᱨ ᱠᱚᱲᱟ ᱠᱚᱣᱟᱜ ᱜᱟᱹᱭ ᱫᱟᱬᱟ ᱟᱨ ᱥᱚᱲᱮ ᱱᱟᱦᱟᱜ ᱤᱥᱤᱱ ᱦᱩᱭᱩᱜᱼᱟ᱾ ᱛᱚ ᱚᱸᱰᱮ ᱱᱟᱦᱟᱜ ᱵᱚ ᱥᱮᱱᱚᱜᱼᱟ᱾ ᱟᱨ ᱤᱱᱟᱹ ᱛᱟᱭᱚᱢ ᱚᱞ ᱵᱟᱦᱟ ᱱᱟᱦᱟᱜ ᱟᱹᱭᱩᱵ ᱟᱹᱭᱩᱵ ᱡᱚᱦᱚᱜ ᱱᱟᱦᱟᱜ ᱦᱩᱭᱩᱜᱼᱟ᱾ ᱚᱱᱟ ᱠᱚ ᱱᱟᱦᱟᱜ ᱛᱮᱦᱮᱧᱟᱜ ᱵᱞᱚᱜ ᱨᱮ ᱱᱟᱦᱟᱜ ᱛᱚ ᱵᱚ ᱧᱮᱞᱟ᱾ ᱛᱚ ᱱᱤᱛᱚᱜ ᱱᱟᱦᱟᱜ ᱚᱠᱛᱚ 4:30ᱴᱟ ᱯᱟᱦᱴᱟ ᱜᱟᱱ ᱦᱩᱭᱩᱜ ᱠᱟᱱᱟ᱾ ᱱᱤᱛᱚᱝ ᱫᱷᱟᱹᱨᱤᱡ ᱛᱮ ᱥᱚᱲᱮ ᱵᱟᱭ ᱪᱚᱸᱫᱟ ᱞᱮᱱ ᱛᱟᱦᱮᱸᱫ, ᱮᱱᱟ ᱨᱮᱱᱟᱜ ᱠᱟᱹᱢᱤ ᱱᱤᱛᱚᱝ ᱠᱟᱹᱢᱤ ᱦᱩᱭᱩᱜ ᱠᱟᱱᱟ᱾ ᱠᱚᱲᱟ ᱠᱚ ᱚᱠᱟ ᱥᱮᱫ ᱠᱚᱪᱚ ᱠᱚ ᱪᱟᱞᱟᱣᱮᱱᱟ ᱦᱟᱺᱰᱤ ᱵᱚᱸᱜᱟ ᱛᱟᱭᱚᱢ, ᱟᱨ ᱱᱤᱛᱚᱝ ᱱᱟᱦᱟᱜ ᱪᱚᱸᱫᱟ ᱟᱠᱟᱱᱟ ᱥᱚᱲᱮ᱾ ᱱᱚᱜᱼᱚᱭ ᱯᱷᱟᱹᱜᱩ ᱵᱟᱹᱵᱩ ᱛᱟᱹᱠᱤᱱ ᱱᱟᱦᱟᱜ ᱱᱤᱛᱚᱝ ᱥᱚᱲᱮ ᱠᱤᱱ ᱜᱷᱟᱱᱴᱟᱭᱮᱫᱼᱟ ᱢᱟᱹᱡᱷᱤ ᱚᱲᱟᱜ ᱨᱮ᱾ ᱛᱚ ᱢᱟᱸᱡᱟᱱ ᱫᱟᱠᱟ ᱞᱮᱠᱟᱛᱮ ᱦᱩᱱᱟᱹᱝ ᱡᱚᱢ ᱨᱮᱱᱟᱜ ᱠᱟᱛᱷᱟ, ᱱᱤᱛᱚᱝ ᱟᱹᱭᱩᱵ ᱫᱟᱠᱟ ᱩᱛᱟᱹᱨ ᱱᱟᱦᱟᱜ, ᱟᱹᱭᱩᱵ ᱫᱟᱠᱟ ᱞᱮᱠᱟᱛᱮ ᱱᱟᱦᱟᱜ ᱵᱚ ᱡᱚᱢᱟ᱾ ᱟᱨ ᱱᱚᱜᱼᱚᱭ ᱱᱟᱦᱟᱜ ᱯᱚᱨᱤᱵᱟ ᱠᱚ ᱟᱨ ᱪᱟᱣᱞᱮ ᱠᱚ ᱱᱟᱦᱟᱜ ᱜᱷᱟᱱᱴᱟ ᱦᱩᱭᱩᱜ ᱠᱟᱱᱟ᱾ ᱟᱨ ᱱᱚᱝᱠᱟ ᱫᱷᱟᱨᱟ ᱥᱚᱲᱮ ᱠᱚᱥᱟᱣ ᱟᱠᱟᱱᱟ᱾ ᱟᱹᱰᱤ ᱯᱚᱨᱤᱥᱨᱚᱢ ᱛᱮᱠᱤᱱ ᱜᱷᱟᱱᱴᱟᱭᱮᱫᱼᱟ ᱯᱷᱟᱹᱜᱩ ᱵᱟᱹᱵᱩ ᱛᱟᱹᱠᱤᱱ᱾ ᱛᱚ ᱥᱚᱲᱮ ᱱᱟᱦᱟᱜ ᱱᱤᱛᱚᱝ ᱜᱮ ᱟᱬᱜᱚ ᱟᱠᱟᱱᱟ᱾ ᱱᱚᱝᱠᱟ ᱯᱩᱨᱟᱹ ᱨᱮᱰᱤ ᱨᱮ ᱢᱮᱱᱟᱜᱼᱟ ᱱᱟᱦᱟᱜ᱾ ᱟᱨ ᱱᱤᱛᱚᱝ ᱜᱤᱫᱽᱨᱟᱹ ᱠᱚ ᱱᱟᱦᱟᱜ ᱞᱩ ᱦᱩᱭᱩᱜᱼᱟ᱾ ᱛᱚ ᱪᱟᱞᱟᱣ ᱠᱟᱱᱟ ᱱᱟᱦᱟᱜ ᱯᱟᱛᱲᱟ ᱟᱹᱜᱩ, ᱤᱱᱟᱹ ᱯᱚᱨᱮ ᱱᱟᱦᱟᱜ ᱜᱤᱫᱽᱨᱟᱹ ᱯᱤᱫᱽᱨᱟᱹ ᱠᱚ ᱞᱩ ᱦᱩᱭᱩᱜᱼᱟ᱾ ᱟᱨ ᱛᱟᱨᱯᱚᱨᱮ ᱡᱚᱢ ᱵᱟᱲᱟ ᱠᱟᱛᱮ ᱡᱮ ᱡᱟᱦᱟᱨ ᱦᱩᱭᱩᱜᱼᱟ ᱱᱟᱦᱟᱜ᱾ ᱱᱚᱛᱮ ᱨᱮ ᱱᱟᱦᱟᱜ ᱜᱤᱫᱽᱨᱟᱹ ᱥᱚᱲᱮ ᱞᱩ ᱦᱩᱭ ᱟᱠᱟᱱᱟ, ᱥᱚᱲᱮ ᱠᱚ ᱡᱚᱢ ᱠᱟᱱᱟ ᱜᱤᱫᱽᱨᱟᱹ᱾ ᱠᱚᱢ ᱫᱷᱟᱨᱟ ᱜᱤᱫᱽᱨᱟᱹ ᱱᱟᱦᱟᱜ ᱠᱚ ᱦᱮᱡ ᱟᱠᱟᱱᱟ, ᱱᱤᱛᱚᱝ ᱱᱟᱦᱟᱜ ᱞᱩ ᱮᱦᱚᱵᱚᱜ ᱠᱟᱱᱟ᱾ ᱛᱚ ᱱᱚᱣᱟ ᱫᱚ ᱱᱟᱦᱟᱜ ᱢᱟᱹᱡᱷᱤ ᱵᱟᱥᱟ ᱠᱟᱱᱟ᱾ ᱟᱨ ᱢᱟᱹᱡᱷᱤ ᱵᱟᱥᱟ ᱫᱚ ᱡᱮᱦᱮᱛᱩ ᱱᱟᱦᱟᱜ ᱡᱚᱛᱚ ᱠᱷᱚᱱ ᱢᱟᱲᱟᱝ ᱨᱮᱠᱚ ᱚᱞ ᱵᱟᱦᱟᱭᱟ, ᱚᱱᱟ ᱤᱫᱤ ᱠᱟᱛᱮ ᱜᱮ ᱱᱟᱦᱟᱜ ᱱᱤᱛᱚᱝ 4:30ᱴᱟ ᱜᱟᱱ ᱦᱩᱭᱩᱜ ᱠᱟᱱᱟ᱾ ᱤᱱ ᱡᱚᱦᱚᱜ ᱱᱚᱜᱼᱚᱭ ᱱᱟᱦᱟᱜ ᱚᱞ ᱵᱟᱦᱟ ᱠᱚ ᱮᱦᱚᱵ ᱠᱮᱫ ᱛᱮ, ᱟᱨ ᱟᱹᱛᱩ ᱨᱮᱱ ᱟᱨ ᱮᱴᱟᱜ ᱦᱚᱲ ᱠᱚ ᱱᱟᱦᱟᱜ ᱤᱱᱟᱹ ᱯᱚᱨᱮ ᱯᱚᱨᱮ ᱛᱮᱜᱮ ᱠᱚ ᱚᱞ ᱵᱟᱦᱟᱭᱟ᱾ ᱛᱚ ᱱᱚᱜᱼᱚ ᱱᱚᱝᱠᱟ ᱵᱚ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱝᱠᱟ ᱱᱟᱦᱟᱜ ᱢᱟᱹᱡᱷᱤ ᱵᱟᱥᱟ ᱫᱚᱠᱚ ᱚᱞ ᱟᱠᱟᱜᱼᱟ᱾ ᱛᱚ ᱢᱟᱹᱡᱷᱤ ᱵᱟᱥᱟ ᱫᱚ ᱱᱟᱦᱟᱜ ᱠᱚ ᱥᱚᱨᱮᱱ, ᱥᱤᱫᱩᱯ ᱥᱚᱨᱮᱱᱚᱜᱼᱟ, ᱚᱱᱟ ᱤᱫᱤ ᱠᱟᱛᱮ ᱜᱮ ᱱᱟᱦᱟᱜ ᱱᱚᱜᱼᱚ ᱱᱚᱝᱠᱟ ᱛᱮᱠᱚ ᱚᱞ ᱵᱟᱦᱟ ᱢᱮᱱᱟᱜᱼᱟ᱾ ᱟᱨ ᱱᱚᱜᱼᱚ ᱱᱚᱝᱠᱟ ᱠᱚ ᱚᱞ ᱵᱟᱦᱟ ᱠᱟᱜᱼᱟ ᱱᱚᱛᱮ ᱨᱮ ᱢᱟᱹᱡᱷᱤ ᱵᱩᱰᱷᱤ, ᱟᱨ ᱚᱱᱟ ᱥᱟᱞᱟᱜ ᱛᱮ ᱟᱡ ᱡᱚᱴᱟᱣ ᱱᱟᱦᱟᱜ ᱟᱠᱚ ᱚᱲᱟᱜ ᱦᱚᱲ ᱠᱚ ᱟᱹᱜᱩ ᱠᱟᱛᱮ ᱱᱟᱦᱟᱜ ᱱᱚᱰᱮ ᱠᱤᱱ ᱚᱞ ᱵᱟᱦᱟᱭᱮᱜᱼᱟ᱾ ᱛᱚ ᱱᱤᱛᱚᱜ ᱱᱟᱦᱟᱜ ᱵᱟᱹᱦᱩᱭ ᱥᱤᱸᱫᱩᱨ ᱵᱟᱦᱟᱭᱮᱜᱼᱟ, ᱟᱨ ᱥᱤᱸᱫᱩᱨ ᱫᱚ ᱱᱟᱦᱟᱜ ᱦᱚᱨ ᱮᱥᱮᱫ ᱠᱚᱜ ᱠᱷᱟᱱ ᱫᱚ ᱚᱱᱠᱟ ᱜᱮ ᱦᱚᱞᱚᱝ ᱛᱮ ᱱᱟᱦᱟᱜ ᱠᱚ ᱥᱤᱸᱫᱩᱨ ᱵᱟᱦᱟᱭᱟ᱾ ᱟᱨ ᱢᱟᱥᱮ ᱵᱚ ᱠᱩᱞᱤ, ᱟᱫᱚ ᱵᱟᱹᱦᱩ, ᱪᱮᱫ ᱠᱷᱟᱹᱛᱤᱨ ᱟᱫᱚ ᱥᱤᱸᱫᱩᱨ ᱵᱟᱦᱟ ᱫᱚᱢ ᱵᱟᱦᱟᱭᱮᱜᱼᱟ ᱚᱱᱟ ᱦᱚᱞᱚᱝ ᱛᱮ? ᱱᱚᱣᱟ ᱢᱟ ᱱᱟᱦᱟᱜ ᱥᱤᱸᱫᱩᱨ ᱛᱮ ᱵᱟᱦᱟᱜ ᱨᱮᱱᱟᱜ ᱠᱟᱛᱷᱟ᱾ ᱥᱤᱸᱫᱩᱨ ᱵᱟᱦᱟᱭ᱾ ᱦᱳᱭ᱾ ᱦᱮᱸ᱾